ᱡᱷᱚᱛᱚ ᱚᱛᱟᱭ ᱢᱮ᱾ ᱪᱮᱫ ᱪᱤᱠᱟᱹᱭ ᱵᱟᱭ ᱴᱷᱤᱠ ᱫᱟᱲᱮᱭᱟᱜ ᱠᱟᱱᱟ, ᱚᱠᱟᱴᱟᱜ ᱥᱟᱵᱟᱭ, ᱚᱠᱟᱨᱮ ᱚᱛᱟᱭᱟ? ᱤᱧ ᱢᱟᱱᱮ ᱩᱱᱟᱹᱜ ᱪᱚᱨᱚᱠ ᱜᱮᱢ ᱧᱮᱞᱛᱮ ᱵᱷᱟᱹᱵᱤ, ᱤᱧ ᱪᱷᱤᱨᱟᱹ ᱞᱮᱠᱷᱟᱱ, ᱢᱤᱫᱴᱟᱝ ᱯᱮᱡᱽ ᱪᱷᱤᱨᱟᱹ ᱞᱮᱠᱷᱟᱱ ᱜᱮ ᱪᱟᱵᱟ᱾ ᱱᱟ ᱵᱟᱹᱵᱩ? ᱦᱮᱸ᱾ ᱟᱵᱚ ᱱᱚᱝᱠᱟ ᱧᱮᱞ ᱟᱠᱟᱫ ᱵᱚᱱ ᱛᱤᱥ ᱦᱚᱸ? ᱦᱮᱸ? ᱟᱞᱮ ᱛᱤᱥ ᱦᱚᱸ ᱱᱚᱝᱠᱟ ᱵᱟᱞᱮ ᱧᱮᱞ ᱟᱠᱟᱫ ᱞᱮ᱾ ᱟᱞᱚᱢ ᱨᱟᱹᱯᱩᱫᱟ, ᱟᱞᱚᱢ ᱪᱷᱤᱨᱟᱹᱭᱟ ᱱᱚᱣᱟ ᱠᱚ᱾ ᱦᱮᱸ? ᱟᱯᱮ ᱥᱚᱢᱚᱭ ᱨᱮ ᱵᱟᱝ ᱛᱟᱦᱮᱸ ᱠᱟᱱᱟ᱾ ᱢᱚᱡᱟ ᱵᱩᱡᱷᱟᱹᱜᱼᱟ ᱥᱟᱶ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫᱼᱟ ᱞᱤᱧ᱾ ᱟᱨ ᱤᱧ ᱮᱠᱞᱟ ᱫᱚ ᱵᱟᱝᱟ, ᱤᱧ ᱥᱟᱶᱛᱮ ᱢᱮᱱᱟᱭᱟ ᱱᱚᱜᱼᱚᱭ ᱥᱳᱱᱟ ᱦᱚᱸ᱾ ᱛᱚ ᱛᱮᱦᱮᱧ ᱫᱚ ᱮᱠᱫᱚᱢ ᱥᱮᱛᱟᱜ ᱠᱷᱚᱱ ᱫᱚ ᱵᱷᱤᱰᱤᱭᱳ ᱵᱟᱹᱞᱤᱧ ᱮᱛᱚᱦᱚᱵ ᱫᱟᱲᱮ ᱟᱠᱟᱫ ᱞᱤᱧ᱾ ᱱᱤᱛᱚᱜ ᱫᱚ ᱛᱟᱨᱟᱥᱤᱧ ᱵᱮᱲᱟ, ᱛᱟᱨᱟᱥᱤᱧ ᱵᱮᱲᱟ ᱠᱷᱚᱱ ᱵᱷᱤᱰᱤᱭᱳ ᱮᱛᱚᱦᱚᱵᱮᱫ ᱟᱹᱧ᱾ ᱟᱨ ᱱᱚᱜᱼᱚᱭ ᱱᱤᱛᱚᱜ ᱥᱟᱡ ᱥᱟᱯᱲᱟᱣ ᱠᱟᱛᱮ ᱨᱮᱰᱤ᱾ ᱟᱨ ᱱᱤᱛᱚᱜ ᱜᱮᱴᱟᱯ ᱴᱟ ᱧᱮᱞ ᱛᱟᱵᱚᱱ ᱯᱮ᱾ ᱪᱮᱫ ᱦᱩᱭᱱᱟ? ᱢᱚᱱᱮ ᱪᱮᱫᱟᱜ ᱜᱚᱥᱚ ᱜᱮᱛᱟᱢᱟ? ᱫᱮᱠᱷᱤ, ᱫᱮᱠᱷᱤ, ᱵᱮᱥ ᱞᱮᱠᱟ ᱟᱢᱟᱜ ᱞᱩᱠ ᱴᱟ ᱫᱮᱠᱷᱟᱭ ᱢᱮ᱾ ᱱᱤᱛᱚᱜ ᱪᱮᱧᱡᱮᱥᱚᱜᱼᱟ ᱛᱚ? ᱱᱚᱣᱟ ᱜᱮᱫᱟᱢ ᱥᱮ? ᱥᱮ ᱫᱟᱲᱮ ᱫᱚ ᱵᱟᱝᱟ? ᱥᱟᱭᱤᱡ᱾ ᱥᱟᱭᱤᱡ ᱟᱢ ᱫᱚ? ᱛᱚ ᱱᱤᱛᱚᱜ ᱞᱩᱠ ᱧᱮᱞ ᱠᱮᱜᱼᱟ ᱯᱮ᱾ ᱛᱚ ᱱᱤᱛᱚᱜ ᱜᱮ ᱪᱟᱞᱟᱜ ᱠᱟᱱᱟᱭ ᱱᱟᱦᱟᱜ ᱥᱳᱱᱟ ᱫᱚ ᱩᱵ ᱜᱮᱫ, ᱩᱵ ᱠᱚ ᱫᱟᱲᱤ ᱠᱚ ᱜᱮᱫ ᱞᱟᱹᱜᱤᱫ ᱥᱮᱱᱚᱜ ᱠᱟᱱᱟᱭ᱾ ᱟᱨ ᱵᱤᱴᱤ ᱫᱚ ᱱᱤᱛᱚᱜ ᱡᱟᱹᱯᱤᱫ ᱟᱠᱟᱫ᱾ ᱟᱨ ᱤᱧ ᱫᱚ ᱱᱤᱛᱚᱜ ᱟᱯᱮ ᱥᱟᱞᱟᱜ ᱨᱚᱯᱚᱲ ᱠᱟᱹᱱᱟᱹᱧ᱾ ᱟᱨ ᱮᱠᱪᱩᱭᱮᱞᱤ ᱞᱟᱦᱟ ᱵᱷᱤᱰᱤᱭᱳ ᱨᱮ ᱞᱟᱹᱭ ᱞᱮᱫ ᱯᱮᱭᱟᱹᱧ ᱡᱮ ᱢᱟ ᱟᱨ ᱵᱟᱹᱵᱩ ᱦᱤᱡᱩᱜ ᱠᱟᱱᱟ ᱠᱤᱱ ᱦᱟᱸᱜ᱾ ᱛᱚ ᱚᱞᱨᱮᱰᱤ ᱱᱤᱛᱚᱜ ᱯᱷᱳᱱ ᱞᱮᱭᱟ ᱠᱤᱱ, ᱟᱬᱜᱚ ᱦᱩᱭ ᱠᱟᱱᱟ ᱠᱤᱱ ᱦᱟᱸᱜ ᱥᱴᱮᱥᱚᱱ ᱨᱮᱜᱮ᱾ ᱛᱚ ᱱᱤᱛᱚᱜ ᱚᱴᱳ ᱠᱚ ᱥᱟᱵ ᱠᱟᱛᱮ ᱦᱤᱡᱩᱜ ᱠᱟᱱᱟ ᱠᱤᱱ ᱦᱟᱸᱜ᱾ ᱟᱨ ᱥᱳᱱᱟ ᱠᱟᱹᱴᱤᱡ ᱪᱩᱞᱩᱝ ᱵᱷᱮᱡᱟᱭ ᱠᱟᱹᱱᱟᱹᱧ ᱡᱮ ᱫᱚᱠᱟᱱ ᱪᱟᱞᱟᱜ ᱢᱮ, ᱠᱟᱹᱴᱤᱡ ᱤᱯᱤ ᱟᱹᱜᱩᱭ ᱢᱮ᱾ ᱵᱟᱹᱵᱩ ᱯᱷᱳᱱ ᱠᱟᱛᱮ ᱢᱮᱛᱟ ᱦᱩᱭ ᱠᱟᱫᱤᱧᱟ ᱡᱮ ᱤᱧ ᱞᱟᱹᱜᱤᱫ ᱤᱯᱤ ᱨᱮᱰᱤ ᱠᱟᱛᱮ ᱫᱚᱦᱚᱭᱟᱢ, ᱤᱧ ᱪᱟᱞᱟᱜ ᱟᱹᱧ ᱟᱨ ᱤᱯᱤ ᱡᱮᱱᱚ ᱧᱟᱢᱟᱹᱧ᱾ ᱪᱚᱞᱚ, ᱚᱠᱟᱭᱮᱱᱟᱢ? ᱫᱩ ᱠᱟᱹᱴᱤᱡ ᱪᱩᱞᱩᱝ ᱤᱯᱤ ᱟᱹᱜᱩ ᱦᱚᱴᱚᱧ ᱢᱮ᱾ ᱟᱢᱤᱡ ᱤᱨᱤᱞ ᱠᱚᱲᱟ ᱦᱤᱡᱩᱜ ᱠᱟᱱᱟᱭ, ᱤᱯᱤ ᱡᱚᱢᱟᱭ ᱞᱟᱹᱭ ᱠᱮᱜᱼᱟ᱾ ᱢᱤᱫᱴᱟᱝ ᱜᱮᱛᱚ ᱤᱨᱤᱞ ᱠᱚᱲᱟ᱾ ᱦᱳᱭ, ᱦᱟᱡᱟᱨᱴᱤ ᱵᱟᱝᱟ, ᱦᱟᱡᱟᱨᱴᱤ ᱵᱟᱝᱟ, ᱢᱤᱫᱴᱟᱝ ᱜᱮ ᱤᱨᱤᱞ ᱠᱚᱲᱟ ᱛᱟᱭ᱾ ᱛᱤᱱᱟᱹᱜ ᱴᱤ ᱟᱹᱜᱩᱭᱟᱹᱧ? 10ᱴᱤ ᱜᱟᱱ ᱤᱯᱤ ᱟᱹᱜᱩᱭᱟᱢ, ᱴᱷᱤᱠ ᱜᱮᱭᱟ? ᱟᱨ ᱵᱤᱞᱤ ᱯᱮᱭᱟ ᱜᱟᱱ ᱟᱹᱜᱩᱭ ᱢᱮ, ᱴᱷᱤᱠ ᱜᱮᱭᱟ? ᱟᱨ ᱪᱤᱱᱤ ᱠᱟᱹᱴᱤᱡ ᱟᱹᱜᱩᱭ ᱢᱮ, ᱪᱤᱱᱤ ᱢᱤᱫᱴᱟᱝ ᱯᱮᱠᱮᱴ, ᱳᱠᱮ? ᱴᱷᱤᱠ ᱜᱮᱭᱟ᱾ ᱛᱚ ᱱᱚᱜᱼᱚᱭ ᱫᱚᱠᱟᱱ ᱨᱮ ᱵᱷᱮᱡᱟ ᱠᱤᱫᱤᱧ ᱟᱨ ᱵᱤᱴᱤ ᱢᱟ ᱱᱤᱛᱚᱜ ᱡᱟᱹᱯᱤᱫᱮᱜᱼᱟᱭ᱾ ᱛᱚ ᱪᱚᱞᱚ, ᱦᱮᱡ ᱞᱮᱠᱷᱟᱱ ᱫᱮᱠᱷᱟᱭ᱾ ᱪᱚᱞᱚ, ᱛᱮᱦᱮᱧ ᱟᱯᱮ ᱥᱟᱞᱟᱜ ᱥᱮᱭᱟᱨ ᱯᱤᱧ ᱱᱟᱣᱟ ᱢᱤᱫᱴᱟᱝ ᱨᱮᱥᱤᱯᱤ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱟᱨ ᱱᱚᱣᱟ ᱨᱮ ᱟᱹᱰᱤ ᱜᱟᱱ ᱯᱨᱳᱴᱤᱱ ᱦᱚᱸ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱮᱨᱮᱱᱴ ᱯᱷᱮᱴ᱾ ᱟᱨ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱱᱚᱣᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱛᱚ ᱱᱤᱛᱚᱜ ᱜᱮ ᱥᱳᱱᱟ ᱤᱯᱤ ᱠᱚ ᱠᱤᱨᱤᱧ ᱦᱚᱴᱚ ᱠᱟᱹᱫᱤᱧ ᱛᱮ ᱟᱡ ᱫᱚ ᱪᱟᱞᱟᱣ ᱮᱱᱟᱭ ᱩᱵ ᱠᱚ ᱜᱮᱫ ᱞᱟᱹᱜᱤᱫ᱾ ᱟᱨ ᱱᱚᱜᱼᱚᱭ ᱱᱚᱰᱮ ᱤᱯᱤ ᱵᱟᱹᱭᱥᱟᱹᱣ ᱠᱟᱹᱧ ᱥᱤᱡᱷᱟᱹ ᱞᱟᱹᱜᱤᱫ, ᱟᱨ ᱥᱟᱶᱛᱮ ᱱᱚᱰᱮ ᱵᱤᱞᱤ ᱯᱚᱥᱟᱜ ᱠᱟᱛᱮ ᱫᱚᱦᱚ ᱠᱟᱹᱧ᱾ ᱱᱚᱣᱟ ᱛᱮ ᱵᱤᱞᱤ ᱛᱮᱜᱮ ᱵᱮᱱᱟᱣᱤᱧ ᱱᱟᱦᱟᱜ, ᱟᱨ ᱥᱚᱵᱽᱡᱤ ᱴᱚᱵᱽᱡᱤ ᱠᱚ ᱵᱟᱹᱱᱩᱜᱼᱟ᱾ ᱮᱠᱪᱩᱭᱮᱞᱤ ᱜᱟᱯᱟ ᱠᱷᱚᱱ ᱵᱟᱞᱮ ᱛᱟᱦᱮᱱᱟᱞᱮ ᱱᱟᱦᱟᱜ᱾ ᱛᱚ ᱱᱮᱠᱥᱴ ᱵᱞᱚᱜ ᱨᱮᱜᱮ ᱧᱮᱞ ᱫᱟᱲᱮᱭᱟᱜᱼᱟ ᱯᱮ ᱡᱮ ᱚᱠᱟ ᱥᱮᱱ ᱥᱮᱱᱚᱜ ᱠᱟᱱᱟᱞᱮ ᱱᱟᱦᱟᱜ᱾ ᱱᱮᱠᱥᱴ ᱵᱞᱚᱜ ᱟᱹᱰᱤ ᱵᱮᱥ ᱵᱮᱥ ᱦᱤᱡᱩᱜᱼᱟ ᱱᱟᱦᱟᱜ᱾ ᱛᱚ ᱚᱱᱟ ᱠᱷᱟᱹᱛᱤᱨ ᱛᱮᱜᱮ ᱮᱠᱪᱩᱭᱮᱞᱤ ᱦᱤᱡᱩᱜ ᱠᱟᱱᱟ ᱠᱤᱱ ᱱᱟᱦᱟᱜ, ᱱᱤᱛᱚᱜ ᱫᱚ ᱵᱟᱝ ᱞᱟᱹᱭᱤᱧ, ᱚᱱᱟ ᱫᱚ ᱜᱟᱯᱟ ᱨᱮᱱᱟᱜ ᱵᱞᱚᱜ ᱨᱮ ᱧᱮᱞ ᱫᱟᱲᱮᱭᱟᱜᱼᱟ ᱯᱮ ᱡᱮ ᱚᱠᱟ ᱥᱮᱱ ᱥᱮᱱᱚᱜ ᱠᱟᱱᱟᱞᱮ᱾ ᱛᱚ ᱥᱯᱮᱥᱟᱞᱤ ᱚᱱᱟ ᱡᱟᱭᱜᱟ ᱨᱮ ᱥᱮᱱ ᱞᱟᱹᱜᱤᱫ ᱜᱮ ᱢᱟ ᱛᱟᱹᱠᱤᱱ ᱦᱤᱡᱩᱜ ᱠᱟᱱᱟ ᱠᱤᱱ ᱱᱟᱦᱟᱜ᱾ ᱛᱚ ᱚᱱᱟ ᱠᱷᱟᱹᱛᱤᱨ ᱛᱮ ᱯᱷᱨᱤᱡᱽ ᱨᱮ ᱡᱟ ᱥᱚᱵᱽᱡᱤ ᱠᱚ ᱛᱟᱦᱮᱸ ᱞᱮᱱᱟ ᱡᱷᱚᱛᱚ ᱡᱚᱢ ᱪᱟᱵᱟ ᱟᱠᱟᱫᱤᱧ, ᱪᱮᱫ ᱦᱚᱸ ᱵᱟᱹᱱᱩᱜᱼᱟ᱾ ᱛᱚ ᱠᱷᱟᱹᱞᱤ ᱵᱤᱞᱤ ᱛᱮᱜᱮ ᱱᱚᱣᱟ ᱤᱯᱤᱴᱟ ᱵᱮᱱᱟᱣᱤᱧ᱾ ᱛᱚ ᱪᱚᱞᱚ ᱯᱷᱚᱴᱟᱯᱷᱚᱴ ᱵᱮᱱᱟᱣ ᱞᱮᱜᱤᱧ᱾ ᱟᱨ ᱱᱤᱛᱚᱜ ᱜᱮ ᱯᱷᱳᱱ ᱞᱮᱭᱟ ᱠᱤᱱ, ᱚᱴᱳ ᱨᱮ ᱫᱮᱡ ᱦᱩᱭ ᱠᱟᱱᱟ ᱠᱤᱱ ᱱᱟᱦᱟᱜ᱾ ᱴᱷᱤᱠ ᱜᱮᱭᱟ, ᱢᱟ ᱛᱟᱹᱠᱤᱱ ᱚᱲᱟᱜ ᱨᱮ ᱥᱮᱴᱮᱨ ᱞᱮᱠᱷᱟᱱ ᱟᱵᱟᱨ ᱫᱮᱠᱷᱟᱡ ᱯᱮᱭᱟᱹᱧ ᱱᱟᱦᱟᱜ᱾ ᱟᱨ ᱱᱚᱜᱼᱚᱭ ᱱᱚᱰᱮ ᱧᱮᱞ ᱛᱟᱵᱚᱱ ᱯᱮ, ᱪᱮᱫ ᱠᱷᱩᱞᱟᱹᱣ ᱠᱟᱜ ᱢᱟᱢᱟ ᱯᱷᱳᱱ ᱫᱚ? ᱯᱷᱳᱱ ᱵᱟᱠᱚ ᱧᱮᱞᱟ ᱠᱚ᱾ ᱯᱷᱳᱱ ᱠᱚ ᱟᱹᱜᱩ ᱠᱟᱛᱮ ᱢᱮᱛᱟᱹᱧ ᱠᱟᱱᱟ ᱡᱮ ᱠᱷᱩᱞᱟᱹ ᱠᱟᱛᱮ ᱮᱢᱟᱹᱧ ᱢᱮ᱾ ᱢᱟᱱᱮ ᱮᱢᱚᱱ ᱢᱟᱱᱮ ᱛᱤᱡᱩ ᱵᱮᱱᱟᱣ ᱟᱠᱟᱱᱟ, ᱢᱟᱱᱮ ᱯᱷᱳᱱ ᱨᱮᱱᱟᱜ ᱛᱤᱡᱩ᱾ ᱯᱷᱳᱱ ᱧᱟᱢ ᱞᱮᱠᱷᱟᱱ ᱜᱮ ᱥᱟᱵᱟᱭ, ᱯᱷᱳᱱ ᱧᱟᱢ ᱞᱮᱠᱷᱟᱱ ᱜᱮ ᱥᱟᱵᱟᱭ᱾ ᱱᱚᱣᱟ ᱟᱨ ᱵᱟᱝ ᱮᱢ ᱞᱮᱠᱷᱟᱱ ᱱᱚᱝᱠᱟ ᱤᱧᱟᱹᱜ ᱠᱟᱹᱢᱤ ᱠᱚ ᱵᱟᱲᱦᱟᱭ ᱛᱤᱧᱟᱹ᱾ ᱦᱚᱸ ᱦᱚᱸ, ᱪᱚᱞᱚ ᱪᱚᱞᱚ ᱪᱚᱞᱚ, ᱦᱟᱱᱛᱮ ᱨᱮ ᱪᱚᱞᱚ, ᱦᱟᱱᱛᱮ ᱪᱚᱞᱚ, ᱦᱟᱱᱛᱮ ᱨᱮ ᱪᱚᱞᱚ, ᱪᱚᱞᱚ ᱪᱚᱞᱚ᱾ ᱳ, ᱟᱨ ᱦᱳᱭ, ᱟᱨ ᱢᱤᱫᱴᱮᱱ ᱡᱤᱱᱤᱥ ᱢᱟ ᱵᱟᱝ ᱫᱮᱠᱷᱟᱣ ᱟᱠᱟᱫ ᱯᱮᱭᱟᱹᱧ᱾ ᱱᱚᱜᱼᱚᱭ ᱧᱮᱞ ᱛᱟᱵᱚᱱ ᱯᱮ, ᱦᱚᱞᱟ ᱡᱮ ᱚᱠᱟ ᱥᱟᱝᱠᱷᱟᱴᱟ ᱠᱤᱨᱤᱧ ᱞᱮᱭ, ᱚᱱᱟ ᱯᱷᱟᱭᱱᱟᱞᱤ ᱦᱚᱨᱚᱜ ᱠᱟᱹᱧ᱾ ᱪᱮᱠᱟ ᱧᱮᱞᱚᱜ ᱠᱟᱱᱟ ᱧᱮᱞ ᱛᱟᱵᱚᱱ ᱯᱮ᱾ ᱟᱹᱰᱤ ᱫᱤᱱ ᱯᱚᱨᱮ ᱦᱚᱨᱚᱜ ᱠᱤᱧ, ᱯᱨᱟᱭ ᱛᱚ 4 ᱥᱮᱨᱢᱟ 5 ᱥᱮᱨᱢᱟ ᱯᱚᱨᱮ ᱜᱮ ᱦᱚᱨᱚᱜ ᱠᱤᱧ᱾ ᱟᱨ ᱚᱠᱟᱴᱟᱜ ᱠᱤᱨᱤᱧ ᱞᱮᱭ ᱱᱚᱣᱟ ᱞᱟᱦᱟᱨᱮ, ᱚᱱᱟ ᱫᱚ ᱦᱟᱸᱰᱮ ᱳᱭᱮᱥᱴ ᱵᱮᱝᱜᱚᱞ ᱠᱷᱚᱱ ᱠᱤᱨᱤᱧ ᱞᱮᱭ᱾ ᱢᱮᱱᱠᱷᱟᱱ ᱚᱱᱟ ᱮᱛᱚ ᱵᱮᱥ ᱛᱟᱦᱮᱸ ᱞᱮᱱᱟ ᱡᱮ ᱮᱠᱷᱚᱱᱳ ᱯᱚᱨᱡᱚᱱᱛᱚ ᱢᱟᱱᱮ ᱚᱱᱟ ᱨᱮᱱᱟᱜ ᱠᱟᱹᱴᱤᱡ ᱪᱩᱞᱩᱝ ᱦᱚᱸ ᱵᱟᱝ ᱢᱟᱱᱮ ᱫᱟᱜ ᱟᱠᱟᱱᱟ ᱠᱤ ᱨᱟᱹᱯᱩᱫ ᱟᱠᱟᱱᱟ ᱠᱤ ᱡᱟᱦᱟᱸ ᱟᱠᱟᱱᱟ᱾ ᱢᱮᱱᱠᱷᱟᱱ ᱤᱧᱟᱹᱜ ᱛᱤ ᱨᱮ ᱱᱤᱛᱚᱜ ᱢᱟᱱᱮ ᱴᱟᱭᱤᱴᱚᱜ ᱠᱟᱱᱟ, ᱤᱧᱟᱹᱜ ᱛᱤ ᱠᱟᱹᱴᱤᱡ ᱢᱚᱴᱟ ᱟᱠᱟᱱᱟ ᱥᱮ, ᱚᱱᱟ ᱠᱷᱟᱹᱛᱤᱨ ᱛᱮ ᱚᱱᱟ ᱵᱟᱝ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱱᱚᱰᱮ ᱠᱷᱚᱱ ᱜᱮ ᱠᱤᱨᱤᱧ ᱛᱮ ᱵᱟᱫᱽᱫᱷᱚᱭᱮᱱᱟᱹᱧ᱾ ᱛᱚ ᱱᱚᱣᱟ ᱧᱮᱞ ᱛᱟᱵᱚᱱ ᱯᱮ ᱪᱮᱠᱟ ᱧᱮᱞᱚᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱦᱟᱱᱟ ᱞᱟᱹᱰᱩ, ᱞᱟᱹᱰᱩ ᱫᱮ, ᱞᱟᱹᱰᱩ᱾ ᱦᱮᱸ᱾ ᱥᱟᱵ ᱢᱮ᱾ ᱦᱮᱸ᱾ ᱥᱟᱵᱟᱭ ᱥᱮ ᱵᱟᱝ ᱚᱱᱟ ᱜᱮ ᱵᱚᱛᱚᱨ᱾ ᱦᱤᱡᱩᱜ, ᱢᱟᱢᱟ, ᱦᱤᱡᱩᱜ, ᱦᱤᱡᱩᱜ, ᱦᱤᱡᱩᱜ᱾ ᱦᱤᱡᱩᱜ᱾ ᱪᱮᱠᱟ ᱫᱟᱹᱲ ᱠᱮᱜᱼᱟᱭ, ᱦᱟᱱᱮ ᱪᱮᱠᱟ ᱠᱚᱭᱚᱜᱮᱜᱼᱟᱭ᱾ ᱨᱟᱜᱟᱭ, ᱨᱟᱜᱟᱭ ᱱᱤᱛᱚᱜ ᱜᱮ᱾ ᱦᱳ, ᱪᱮᱫ ᱦᱩᱭ ᱠᱟᱱᱟ ᱢᱟ? ᱫᱟ ᱦᱤᱡᱩᱜ᱾ ᱦᱮᱸ? ᱟᱹᱰᱤ ᱡᱟᱦᱟᱸ ᱵᱷᱤᱰᱤᱭᱳ ᱨᱮ ᱢᱤᱫ ᱨᱟᱜᱟ᱾ ᱟᱨ ᱱᱤᱛᱚᱜ ᱫᱚ ᱱᱚᱛᱮ ᱠᱚᱭᱚᱜ ᱢᱮ, ᱱᱚᱛᱮ ᱠᱚᱭᱚᱜ ᱢᱮ᱾ ᱴᱩᱠᱤ᱾ ᱢᱟᱢᱟ᱾ ᱦᱮᱸ᱾ ᱡᱟᱦᱟᱸ ᱫᱚ ᱚᱠᱟᱭᱮᱱᱟ? ᱡᱟᱶᱟᱭ ᱫᱚ ᱪᱟᱞᱟᱣ ᱠᱟᱱᱟ ᱩᱵ ᱜᱮᱫ᱾ ᱩᱵ ᱜᱮᱫ᱾ ᱟᱨ ᱱᱩᱭ ᱧᱮᱞ ᱢᱮ ᱪᱮᱠᱟ᱾ ᱱᱮ, ᱵᱩᱡᱤ ᱴᱷᱮᱱ ᱫᱩᱲᱩᱵ ᱢᱮ᱾ ᱵᱩᱡᱤ᱾ ᱵᱩᱡᱤ, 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 ᱵᱩᱡᱤ᱾ ᱟᱨ ᱠᱟᱹᱴᱤᱡ ᱯᱚᱨᱮ ᱴᱷᱤᱠᱟᱹ ᱢᱮᱭᱟᱭ ᱦᱟᱸᱜ᱾ ᱦᱮᱸ᱾ ᱩᱱᱤ ᱦᱚᱸ ᱠᱚᱱᱯᱷᱤᱭᱩᱡᱽ ᱮᱱᱟᱭ ᱡᱮ ᱤᱧ ᱢᱟ ᱢᱳᱵᱟᱭᱤᱞ ᱨᱮ ᱧᱮᱞᱮ ᱜᱤᱧ᱾ ᱛᱟᱭ ᱛᱚ? ᱩᱱᱤ ᱫᱚ ᱚᱠᱚᱭ ᱠᱟᱱᱟ ᱵᱟᱝ? ᱦᱮᱸ? ᱦᱳᱭ᱾ ᱦᱟᱯᱮ ᱫᱩᱲᱩᱵ ᱵᱤᱱ᱾ ᱫᱮ, ᱫᱮ, ᱱᱚᱢᱚ, ᱱᱚᱢᱚ᱾ ᱱᱚᱢᱚᱭᱟᱞᱟᱝ, ᱱᱚᱢᱚᱭᱟᱞᱟᱝ, ᱦᱟᱯᱮ ᱱᱚᱢᱚᱭᱟᱞᱟᱝ᱾ ᱛᱤᱸᱜᱩ, ᱫᱮ, ᱛᱤᱸᱜᱩ, ᱫᱮ, ᱛᱤᱸᱜᱩ᱾ ᱫᱮ, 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 ᱵᱟᱵᱟ ᱨᱮ᱾ ᱫᱮ, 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 ᱫᱮ᱾ ᱵᱟᱭ ᱠᱚᱨᱟᱣ ᱦᱚᱪᱚᱭᱮᱫᱼᱟ᱾ ᱫᱮ᱾ ᱫᱮ, ᱟᱢ ᱠᱚᱨᱮ, ᱟᱢ ᱠᱚᱨᱮ, ᱫᱮ, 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 ᱜᱚᱰᱮ ᱢᱮ, ᱜᱚᱰᱮ, ᱜᱚᱰᱮ᱾ ᱫᱮ, ᱱᱚᱢᱚ, ᱱᱚᱢᱚ, ᱫᱮ᱾ ᱫᱮ, ᱫᱮ, ᱱᱚᱢᱚᱭ ᱢᱮ᱾ ᱫᱮ, ᱜᱚᱰᱮ ᱫᱮ, ᱢᱮ᱾ ᱟᱢ ᱜᱮ ᱫᱮ, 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 ᱫᱮ᱾ ᱫᱮ, ᱫᱮ, ᱫᱮ᱾ ᱵᱟᱭ ᱠᱚᱨᱟᱣ ᱦᱚᱪᱚ ᱞᱮᱫᱤᱧᱟ᱾ ᱵᱚᱛᱚᱨ ᱛᱮ ᱜᱚᱰ ᱦᱚᱸ ᱵᱟᱭ ᱜᱚᱰ ᱦᱚᱪᱚ ᱞᱮᱫ ᱞᱤᱧᱟ᱾ ᱵᱚᱛᱚᱨ ᱫᱚ ᱵᱟᱝ, ᱟᱹᱱᱟᱹᱲᱤᱜ ᱠᱟᱱᱟ᱾ ᱢᱟ, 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 ᱢᱟ᱾ ᱱᱮ, ᱞᱟᱹᱰᱩ ᱱᱮ᱾ ᱱᱮ, ᱞᱟᱹᱰᱩ ᱪᱮᱫ ᱠᱚ ᱟᱹᱜᱩ ᱠᱟᱜ ᱠᱟᱱᱟ? ᱱᱮ, ᱞᱟᱹᱰᱩ ᱱᱮ, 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 ᱱᱮ᱾ ᱱᱮ, ᱚᱠᱚᱭ ᱡᱚᱢᱟ? ᱱᱚᱣᱟ ᱠᱚ ᱱᱮ᱾ ᱦᱟᱱᱮ, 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 ᱦᱟᱱᱮ᱾ ᱱᱮ᱾ ᱱᱮ, ᱱᱮ᱾ ᱦᱳ, ᱦᱳ, ᱴᱷᱤᱠ ᱜᱮᱭᱟ᱾ ᱛᱟᱲᱟᱢ ᱴᱷᱮᱡ ᱜᱮ ᱛᱚ᱾ ᱟᱨ ᱠᱟᱹᱴᱤᱡ ᱯᱚᱨᱮ ᱪᱟᱞᱟᱜ ᱟᱭ ᱱᱟᱦᱟᱜ, ᱯᱷᱨᱮᱥᱚᱜ ᱵᱤᱱ ᱠᱟᱹᱴᱤᱡ᱾ ᱯᱮᱲᱟ ᱞᱮᱠᱷᱟᱱ ᱴᱷᱤᱠ ᱪᱟᱞᱟᱜ ᱟᱭ ᱱᱟᱦᱟᱜ᱾ ᱱᱚᱝᱠᱟ ᱞᱮ ᱜᱤᱛᱤᱡ ᱠᱚᱜᱼᱟ᱾ ᱠᱟᱱᱟ, ᱠᱟᱱᱟ, ᱠᱟᱱᱟ᱾ ᱫᱮ, ᱚᱨ ᱵᱮᱨᱮᱫ ᱞᱤᱧ ᱯᱮ᱾ ᱟᱹᱞᱤᱧ ᱢᱟ ᱮᱠᱫᱚᱢ ᱜᱤᱛᱤᱡ ᱟᱠᱟᱱᱟᱞᱤᱧ, ᱜᱷᱚᱞᱴᱟ ᱟᱠᱟᱱᱟᱞᱤᱧ᱾ ᱚᱨ ᱵᱮᱨᱮᱫ ᱞᱤᱧ ᱯᱮ᱾ ᱱᱩᱭ ᱢᱟ ᱤᱭᱟᱹ ᱞᱮᱠᱟ ᱤᱭᱟᱹ ᱠᱟᱱᱟ᱾ ᱱᱚᱝᱠᱟ ᱞᱮᱠᱟ᱾ ᱦᱩᱸ? ᱪᱤᱞᱤ ᱠᱟᱱᱟ? ᱵᱟᱵᱟ ᱨᱮ ᱵᱟᱵᱟ᱾ ᱠᱟᱸᱪ ᱜᱮᱛᱚ᱾ ᱱᱟ, ᱛᱤᱱᱟᱹᱜ ᱫᱤᱱ ᱯᱚᱨᱮ, ᱵᱟᱯᱨᱮ, ᱦᱟᱹᱨᱩᱵ ᱠᱟᱛᱮ ᱫᱩᱲᱩᱵ ᱟᱠᱟᱱᱟ᱾ ᱛᱤᱱ ᱫᱤᱱ ᱯᱚᱨᱮ ᱵᱩᱰᱷᱤ ᱧᱟᱢ ᱟᱠᱟᱫᱮᱭᱟ᱾ ᱚᱱᱟᱛᱮ ᱪᱮᱫ ᱞᱮᱠᱟ? ᱪᱚᱠ ᱪᱷᱚᱞ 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 ᱪᱷᱚᱞ᱾ ᱪᱮᱫᱟᱜ ᱨᱟᱜᱮᱜᱼᱟ ᱢᱟᱢᱟ? ᱪᱮᱫ ᱠᱚ ᱵᱟᱠᱚ ᱟᱹᱜᱩ ᱟᱠᱟᱫ ᱢᱮᱭᱟ ᱠᱚ? ᱥᱮ ᱪᱮᱫ ᱦᱩᱭᱱᱟ? ᱟᱞᱮ ᱚᱠᱚᱭ ᱴᱷᱮᱱ ᱯᱮ ᱮᱢ ᱜᱤᱰᱤ ᱠᱟᱫᱮᱭᱟ, ᱟᱹᱱᱟᱹᱲᱤ ᱜᱮ ᱵᱩᱡᱷᱟᱹᱣᱮᱫᱼᱟ᱾ ᱪᱚ, ᱢᱟ ᱴᱷᱮᱱ ᱪᱚ, ᱟᱪᱪᱷᱟ, ᱦᱤᱡᱩᱜ, ᱦᱤᱡᱩᱜ᱾ ᱢᱟ ᱴᱷᱮᱱ ᱪᱟᱞᱟᱜ ᱫᱚ, ᱢᱟ ᱴᱷᱮᱱ᱾ ᱛᱚ ᱱᱚᱜᱼᱚᱭ ᱱᱚᱣᱟ ᱫᱚ ᱢᱟ ᱛᱤᱠᱤᱱ ᱜᱮ ᱟᱹᱜᱩ ᱛᱚᱨᱟ ᱞᱮᱭᱟ ᱠᱤᱱ᱾ ᱱᱚᱜᱼᱚᱭ ᱜᱚᱨᱚᱢ ᱜᱚᱨᱚᱢ ᱡᱚᱢ ᱵᱤᱱ᱾ ᱢᱟ, ᱢᱟ ᱴᱷᱮᱱ᱾ ᱞᱚᱞᱚ ᱞᱚᱞᱚ ᱡᱚᱢ ᱵᱤᱱ᱾ ᱟᱨ ᱱᱚᱜᱼᱚᱭ ᱟᱢ ᱡᱮ ᱞᱟᱹᱭ ᱞᱮᱭᱟᱢ ᱥᱯᱮᱥᱟᱞ ᱟᱢ ᱞᱟᱹᱜᱤᱫ ᱢᱮᱜᱤ, ᱴᱮᱥᱴ ᱠᱟᱛᱮ ᱞᱟᱹᱭ ᱢᱮ ᱪᱮᱠᱟ ᱦᱩᱭ ᱠᱟᱱᱟ᱾ ম্যাগি বানাতেও পারে না সেই। ᱵᱟᱝ ᱦᱩᱭ ᱠᱟᱱᱟ? ᱦᱮᱸ, ᱦᱩᱭ ᱠᱟᱱᱟ᱾ ᱡᱟᱦᱟᱸ ᱞᱮᱠᱟ ᱦᱩᱭ ᱠᱟᱱᱟ ᱡᱚᱢ ᱠᱟᱜ ᱢᱮ, ᱟᱢ ᱞᱮᱠᱟ ᱛᱷᱚᱲᱤ ᱱᱟ ᱤᱧ ᱵᱟᱲᱟᱭ ᱜᱤᱭᱟᱹᱧ ᱵᱮᱥ ᱞᱮᱠᱟ᱾ ᱪᱮᱫ ᱡᱚᱢᱟᱢ? ᱠᱮᱴᱮᱡ ᱜᱮ᱾ ᱱᱟ, ᱦᱳᱭ, ᱚᱱᱟ ᱮᱢᱟᱭ ᱢᱮ, ᱚᱱᱟ ᱮᱢᱟᱭ ᱢᱮ᱾ ᱚᱱᱟ ᱵᱮᱜᱩᱱᱤᱴᱟ ᱫᱚ? ᱱᱟ, ᱱᱟ, ᱚᱱᱟ ᱡᱚᱢ ᱫᱟᱲᱮᱭᱟᱜᱼᱟ ᱠᱟᱹᱴᱤᱡ ᱪᱩᱞᱩᱝ᱾ ᱳᱦᱳ, ᱠᱮᱢᱮᱨᱟ ᱥᱟᱢᱟᱝ ᱨᱮᱫᱚ ᱵᱟᱭ ᱡᱚᱢᱮᱜᱼᱟ, ᱟᱡ ᱵᱟᱵᱟ ᱢᱟ ᱧᱮᱞ ᱧᱟᱢᱮᱭᱟᱭ ᱱᱟ᱾ ᱱᱟ ᱢᱟᱢᱟ᱾ ᱱᱟ, ᱱᱟ, ᱩᱱᱤ ᱫᱚ ᱦᱟᱱᱟ ᱞᱟᱹᱰᱩ ᱧᱮᱞ ᱧᱟᱢ ᱟᱠᱟᱫ ᱵᱟᱲᱟᱭᱟᱢ᱾ ᱚᱱᱟ ᱵᱟᱭ ᱡᱚᱢᱟ᱾ ᱠᱷᱟᱹᱞᱤ ᱞᱟᱹᱰᱩ ᱴᱟ ᱠᱟᱹᱴᱤᱡ ᱛᱤᱨᱮ ᱮᱢᱟᱭ ᱢᱮ, ᱠᱟᱹᱴᱤᱡ ᱧᱮᱞ ᱢᱮ᱾ ᱡᱚᱢᱮᱜᱼᱟᱭ ᱥᱮ ᱵᱟᱝ? ᱠᱟᱹᱴᱤᱡ ᱧᱮᱞ ᱢᱮ ᱥᱮ᱾ ᱧᱮᱞᱮᱜᱼᱟᱢ ᱥᱮ? ᱩᱱᱤ ᱞᱟᱹᱰᱩ ᱜᱮ ᱧᱮᱞ ᱧᱟᱢ ᱟᱠᱟᱫᱟᱭ᱾ ᱳᱦᱳ, ᱟᱪᱪᱷᱟ, ᱠᱟᱹᱴᱤᱡ ᱪᱩᱞᱩᱝ ᱮᱢᱟᱢ ᱠᱟᱹᱱᱟᱹᱧ, ᱠᱟᱹᱴᱤᱡ ᱪᱩᱞᱩᱝ᱾ ᱠᱟᱹᱴᱤᱡ ᱪᱩᱞᱩᱝ᱾ ᱠᱟᱹᱴᱤᱡ ᱪᱩᱞᱩᱝ ᱫᱮ᱾ ᱱᱮ, ᱠᱟᱹᱴᱤᱡ ᱪᱩᱞᱩᱝ, ᱱᱮ, ᱱᱮ᱾ ᱟᱜᱮ ᱩᱱᱴᱩᱠᱩ ᱟᱜᱮ ᱡᱚᱢ ᱢᱮ, ᱦᱮᱸ᱾ ᱡᱚᱢ, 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 ᱡᱚᱢ᱾ ওরকম ভাবে করবি তো খাবে কি করে সে? ᱡᱚᱢ, ᱡᱚᱢ᱾ ᱡᱚᱢ, ᱡᱚᱢ, ᱡᱚᱢ᱾ ᱡᱚᱢ, ᱡᱚᱢ᱾ ᱢᱟᱢᱟ, ᱱᱚᱰᱮ, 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 ᱱᱚᱰᱮ᱾ ᱪᱮᱫ ᱠᱚ ᱟᱹᱜᱩ ᱟᱠᱟᱫ ᱢᱮᱭᱟ ᱠᱚ? ᱮ, ᱛᱚ ᱵᱷᱟᱜᱤ ᱞᱟᱜᱮ, ᱵᱷᱟᱜᱤ ᱞᱟᱜᱮ, ᱵᱷᱟᱜᱤ ᱞᱟᱜᱮ᱾ ᱮ᱾ ᱱᱚᱰᱮ, ᱱᱚᱰᱮ, ᱱᱚᱰᱮ᱾ ᱮᱭ᱾ ᱛᱚ, ᱢᱟ ᱵᱟᱰᱟᱭᱟᱢ ᱛᱚ, ᱦᱮᱸ, ᱱᱚᱣᱟ ᱦᱚᱞᱟ ᱠᱤᱨᱤᱧᱮᱫ ᱛᱟᱦᱮᱱᱤᱧ ᱱᱩᱭ ᱞᱟᱹᱜᱤᱫ ᱢᱤᱫᱴᱟᱝ ᱵᱳᱭ᱾ ᱟᱡ ᱵᱟᱵᱟ ᱫᱚ ᱱᱚᱝᱠᱟᱱᱟᱜ ᱜᱮ ᱞᱟᱹᱭᱮᱫ ᱛᱟᱦᱮᱱᱮ, ᱟᱨ ᱤᱧ ᱢᱟ ᱞᱟᱸᱫᱟ ᱠᱮᱫ ᱤᱧ, ᱵᱷᱟᱵᱤ ᱠᱤᱧ ᱟᱡ ᱚᱱᱞᱟᱭᱤᱱ ᱨᱮ ᱧᱮᱞ ᱟᱠᱟᱫ ᱯᱟᱞᱮᱫ, ᱢᱮᱛᱟᱹᱧ ᱠᱟᱱ ᱛᱟᱦᱮᱱᱟ ᱡᱮ ᱢᱤᱭᱩᱡᱤᱠ ᱵᱟᱞᱟ ᱦᱟᱛᱟᱣ ᱞᱮᱠᱷᱟᱱ ᱵᱮᱥ᱾ ᱟᱨ ᱠᱚᱭᱤᱱᱥᱤᱰᱮᱱᱴᱞᱤ ᱢᱟ ᱜᱮ ᱢᱤᱭᱩᱡᱤᱠ ᱵᱟᱞᱟ ᱠᱤᱨᱤᱧ ᱠᱟᱛᱮ ᱟᱹᱜᱩ ᱟᱠᱟᱫ᱾ ᱢᱤᱭᱩᱡᱤᱠ ᱥᱟᱰᱮ ᱠᱟᱱᱟ? ᱦᱳᱭ᱾ ᱟᱨᱮ, ᱤᱧ ᱫᱚ ᱢᱤᱫᱴᱟᱝ ᱯᱩᱛᱩᱞᱤᱧ ᱦᱟᱛᱟᱣᱮᱫ ᱠᱟᱱ ᱛᱟᱦᱮᱸᱫ, ᱨᱚᱲ ᱵᱟᱞᱟ ᱯᱩᱛᱩᱞ᱾ ᱦᱮᱸ᱾ ᱦᱟᱹᱱᱤ ᱴᱟᱠᱞᱩ ᱞᱮᱠᱟᱱᱤᱡ, ᱦᱮᱸ᱾ ᱚᱱᱠᱟᱱᱤᱡ ᱦᱟᱛᱟᱣᱮᱫ ᱠᱟᱱᱟ, ᱦᱚᱯᱚᱱ ᱦᱚᱯᱚᱱᱤᱡ᱾ ᱟᱹᱜᱩᱭᱮᱫ ᱠᱟᱱ ᱛᱟᱦᱮᱸᱫ, ᱞᱮ ᱨᱟᱜᱟᱭ ᱛᱚ᱾ ᱟᱫᱚ ᱵᱮᱴᱟᱨᱤ ᱠᱚ ᱞᱟᱜᱟᱣ ᱠᱮᱜᱼᱟ᱾ ᱦᱮᱸ᱾ ᱛᱟᱨᱯᱚᱨᱮ ᱵᱮᱴᱟᱨᱤ ᱠᱚ ᱞᱟᱜᱟᱣ ᱠᱮᱫ, ᱡᱚᱠᱷᱚᱱᱮ ᱨᱟᱜ ᱦᱚᱪᱚ ᱠᱮᱫᱟ, ᱟᱫᱚ ᱩᱱ ᱥᱚᱢᱚᱭ ᱫᱚ ᱥᱟᱣᱩᱱᱰ ᱜᱮ ᱵᱟᱹᱪᱩᱜ ᱟᱱᱟ᱾ ᱛᱚᱠᱷᱚᱱ ᱟᱫᱚ ᱱᱚᱣᱟ ᱠᱟᱛᱷᱟᱧ ᱢᱮᱛᱟ ᱫᱮᱭᱟ, ᱤᱧ ᱫᱚ ᱦᱟᱱᱮ ᱵᱳᱭᱤᱧ ᱠᱷᱚᱡᱚᱜ ᱠᱟᱱ ᱛᱟᱦᱮᱸᱫ᱾ ᱟᱪᱪᱷᱟ, ᱟᱪᱪᱷᱟ᱾ ᱟᱫᱚ ᱞᱮ ᱵᱳᱭ ᱫᱚ ᱵᱟᱹᱪᱩᱜ ᱟᱹᱱᱤᱡ, ᱱᱚᱛᱮ ᱮᱞᱟᱢᱫᱟ ᱟᱞᱮ ᱤᱭᱟᱹ ᱨᱮ ᱢᱮᱱᱟᱜᱼᱟ᱾ ᱟᱫᱚ ᱱᱚᱣᱟᱭ ᱫᱮᱠᱷᱟᱣ ᱟᱹᱫᱤᱧᱟ᱾ ᱠᱩᱥᱤᱭᱮᱱᱟᱢ? ᱧᱮᱞ ᱥᱟᱶᱛᱮ ᱨᱮ ᱠᱩᱥᱤᱭᱮᱱᱟᱢ? ᱟᱫᱚ ᱛᱟᱦᱞᱮ ᱱᱚᱣᱟ ᱤᱢᱟᱹᱧ ᱢᱮ᱾ ᱟᱫᱚ ᱞᱮ ᱦᱮᱸ, ᱦᱟᱱᱟ ᱵᱮᱴᱟᱨᱤᱧ ᱞᱟᱜᱟᱣ ᱠᱮᱜᱼᱟ, ᱟᱨ ᱟᱫᱚ ᱠᱷᱩᱞᱟᱹᱣ ᱢᱮ ᱪᱮ, ᱱᱚᱣᱟ ᱨᱮ ᱞᱟᱜᱟᱣ ᱢᱮ ᱪᱮ, ᱚᱱᱟ ᱵᱮᱴᱟᱨᱤ᱾ ᱚ ᱦᱚᱸ᱾ ᱛᱟᱨᱯᱚᱨ ᱚᱱᱟ ᱵᱮᱴᱟᱨᱤ ᱱᱚᱣᱟ ᱨᱮ ᱞᱟᱜᱟᱣ ᱠᱮᱜᱼᱟ᱾ ᱚ, ᱱᱚᱰᱮ ᱵᱮᱴᱟᱨᱤ ᱥᱤᱥᱴᱮᱢ ᱢᱮᱱᱟᱜᱼᱟ? ᱯᱮᱭᱟ ᱵᱮᱴᱟᱨᱤ ᱢᱮᱱᱟᱜᱼᱟ᱾ ᱳ᱾ এই তো এখানে ব্যাটারি। ᱣᱟᱣ, ᱟᱨᱚ ᱢᱮᱱᱟᱜᱼᱟ ᱵᱟ? ᱫᱮᱠᱷᱤ ᱪᱮᱫ ᱪᱮᱫ ᱢᱮᱱᱟᱜᱼᱟ, ᱢᱟᱢᱟ ᱧᱮᱞ ᱞᱮᱵᱚᱱ᱾ ᱱᱚᱱᱛᱮ, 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 ᱱᱚᱱᱛᱮ ᱫᱮᱠᱷᱤ᱾ ᱱᱚᱝᱠᱟ, ᱮᱭ᱾ ᱪᱮᱫ ᱨᱟᱹᱥᱠᱟᱹ! ᱟᱨ ᱱᱮᱛᱟᱨ ᱫᱤᱱ ᱚᱱᱟ ᱥᱟᱣᱩᱱᱰ ᱵᱟᱞᱟ ᱜᱮᱢ ᱜᱮ ᱡᱟᱹᱥᱛᱤ ᱩᱱᱤ ᱠᱩᱥᱤᱜ ᱠᱟᱱᱟᱭ᱾ ᱛᱚ ᱱᱚᱣᱟᱴᱟᱜ ᱟᱨᱚ ᱡᱟᱹᱥᱛᱤ ᱠᱩᱥᱤᱜ ᱟᱭ ᱱᱟᱦᱟᱜ᱾ ᱱᱚᱣᱟ ᱱᱤᱭᱮ ᱛᱮ ᱠᱷᱮᱞᱟᱭ ᱱᱟᱦᱟᱜ ᱥᱟᱨᱟᱫᱤᱱ, ᱧᱮᱞ ᱢᱮ᱾ ᱡᱷᱚᱛᱚ ᱢᱮᱛᱟᱭ ᱢᱮ᱾ ᱪᱮᱫ ᱪᱤᱠᱟᱹᱭ ᱵᱟᱭ ᱴᱷᱤᱠ ᱫᱟᱲᱮᱭᱟᱜ ᱠᱟᱱᱟ, ᱚᱠᱟᱴᱟᱜ ᱥᱟᱵᱟᱭ, ᱚᱠᱟᱨᱮ ᱚᱛᱟᱭᱟ᱾ ᱤᱧ ᱢᱟᱱᱮ ᱩᱱᱟᱹᱜ ᱪᱚᱨᱚᱠ ᱜᱮᱢ ᱧᱮᱞᱛᱮ ᱵᱷᱟᱹᱵᱤᱭᱟᱹᱧ ᱤᱧ ᱪᱷᱤᱨᱟᱹ ᱞᱮᱠᱷᱟᱱ, ᱢᱤᱫᱴᱟᱝ ᱯᱮᱡᱽ ᱪᱷᱤᱨᱟᱹ ᱞᱮᱠᱷᱟᱱ ᱜᱮ ᱪᱟᱵᱟ᱾ ᱱᱟ ᱵᱟᱹᱵᱩ? ᱦᱮᱸ᱾ ᱟᱵᱚ ᱱᱚᱝᱠᱟ ᱧᱮᱞ ᱟᱠᱟᱫ ᱵᱚᱱ ᱛᱤᱥ ᱦᱚᱸ? ᱦᱮᱸ? ᱟᱞᱮ ᱛᱤᱥ ᱦᱚᱸ ᱱᱚᱝᱠᱟ ᱵᱟᱞᱮ ᱧᱮᱞ ᱟᱠᱟᱫ ᱞᱮ᱾ ᱟᱞᱚᱢ ᱨᱟᱹᱯᱩᱫᱟ, ᱟᱞᱚᱢ ᱪᱷᱤᱨᱟᱹᱭᱟ ᱱᱚᱣᱟ ᱠᱚ᱾ ᱦᱮᱸ? ᱟᱯᱮ ᱥᱚᱢᱚᱭ ᱨᱮ ᱵᱟᱝ ᱛᱟᱦᱮᱸ ᱠᱟᱱᱟ᱾ ᱵᱟᱵᱟᱨᱮ᱾ ᱢᱚᱡᱟ ᱵᱩᱡᱷᱟᱹᱜᱼᱟ, ᱥᱟᱣᱩᱱᱰ ᱩᱰᱩᱠᱚᱜ ᱠᱟᱱᱟ ᱥᱮ᱾ ᱵᱟᱥ, ᱱᱚᱣᱟ ᱧᱮᱞᱛᱮ ᱟᱡ ᱢᱟᱢᱩ ᱥᱟᱞᱟᱜ ᱯᱮᱲᱟ ᱦᱩᱭᱱᱟᱭ, ᱟᱡ ᱵᱩᱡᱤ ᱥᱟᱞᱟᱜ ᱯᱮᱲᱟ ᱦᱩᱭᱱᱟᱭ, ᱯᱮᱲᱟ ᱦᱩᱭ ᱱᱟ᱾ ᱯᱟᱯᱯᱤ ᱮᱢᱟᱭ ᱢᱮ ᱠᱟᱹᱴᱤᱡ, ᱯᱟᱯᱯᱤ ᱮᱢᱟᱭ ᱢᱮ᱾ ᱵᱩᱡᱤ ᱠᱟᱹᱴᱤᱡ ᱯᱟᱯᱯᱤ ᱮᱢᱟᱭ ᱢᱮ ᱥᱮ᱾ ᱯᱩᱨᱟᱹ ᱵᱚᱦᱚᱜ ᱴᱮᱯᱮ ᱴᱮᱯᱮ ᱦᱤᱞᱟᱹᱜᱼᱟ ᱟᱨ ᱢᱚᱡᱟ ᱵᱩᱡᱷᱟᱹᱜᱼᱟ᱾ ᱯᱟᱯᱟ ᱦᱮᱡ ᱞᱮᱠᱷᱟᱱ ᱫᱮᱠᱷᱟᱭ ᱢᱮ, ᱦᱳᱭ? ᱦᱟᱯᱮ, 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 ᱱᱚᱰᱮ, ᱱᱚᱰᱮ, ᱱᱚᱰᱮ ᱢᱤᱫᱴᱟᱝ᱾ ᱱᱚᱰᱮ, ᱱᱚᱰᱮ᱾ ᱦᱳᱣᱟᱴᱥᱮᱯ ᱨᱮ᱾ ᱱᱟ, ᱱᱟ, ᱱᱟ᱾ ᱚᱛᱟ ᱠᱮᱜᱼᱟᱭ, ᱚᱛᱟ ᱠᱮᱜᱼᱟᱭ, ᱪᱟᱵᱟ ᱠᱮᱜᱼᱟᱭ᱾ ᱟᱨ ᱠᱟᱹᱡ ᱥᱮᱬᱟ ᱧᱚᱜ ᱞᱮᱱᱠᱷᱟᱱ ᱦᱚᱸ᱾ ᱱᱤᱛᱚᱜ ᱦᱩᱰᱤᱧ ᱜᱮᱭᱟ ᱛᱚ, ᱵᱟᱭ ᱵᱟᱲᱟᱭᱟ᱾ ᱟᱨ ᱠᱟᱹᱴᱤᱡ ᱱᱩᱭ ᱡᱮ ᱥᱟᱭᱤᱰ ᱵᱟᱞᱟ ᱦᱮᱡ ᱞᱮᱱᱟᱭ, ᱩᱱᱤ ᱜᱤᱫᱽᱨᱟᱹ ᱞᱮᱠᱟ ᱩᱱᱤ ᱠᱷᱮᱞᱟᱭ, ABCD ᱪᱮᱫᱟᱭ᱾ ᱱᱩᱭ ᱫᱚ ᱠᱟᱹᱴᱤᱡ ᱦᱩᱰᱤᱧ ᱮᱱᱟᱭ ᱥᱮ, ᱱᱩᱭ ᱚᱲᱮᱡ ᱜᱚᱫ ᱠᱟᱭ᱾ ᱠᱷᱟᱹᱞᱤ ᱱᱚᱣᱟ ᱜᱮ ᱵᱟᱰᱟᱭ᱾ বলছি, হোয়াটসঅ্যাপে করো। ᱢᱟᱢᱟ᱾ ᱜᱚᱲᱚ ᱠᱮᱫᱮᱭᱟᱢ? ᱱᱚᱢᱚ ᱠᱮᱫᱮᱭᱟᱢ? ᱱᱚᱢᱚ ᱠᱮᱫᱮᱭᱟᱢ? ᱱᱚᱢᱚ ᱵᱟᱭ ᱱᱚᱢᱚ ᱟᱠᱟᱫᱟ᱾ ᱱᱤᱭᱟᱹ ᱱᱟᱣ, ᱱᱤᱭᱟᱹ ᱱᱟᱣ᱾ ᱩᱱᱤ ᱫᱚ ᱱᱤᱛᱚᱜ ᱵᱚᱫᱢᱟᱥᱤᱜᱼᱟ᱾ ᱱᱚᱢᱚᱭ ᱢᱮᱥᱮ᱾ ᱱᱚᱢᱚ, ᱱᱚᱢᱚ, ᱱᱚᱢᱚ᱾ ᱚᱸᱰᱮ ᱱᱚᱢᱚ᱾ ᱫᱮ, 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 ᱫᱮ᱾ ᱮᱭ ᱡᱮ᱾ ᱱᱚᱢᱚ ᱫᱚ᱾ ᱞᱟᱛᱟᱨ ᱟᱬᱜᱚ ᱞᱮᱠᱷᱟᱱ ᱞᱟᱛᱟᱨ ᱦᱚᱸ ᱱᱚᱢᱚᱭ ᱜᱮᱭᱟᱭ᱾ ᱢᱟᱢᱟ, ᱱᱚᱰᱮ ᱠᱚᱨᱟᱭ ᱢᱮᱥᱮ᱾ ᱫᱮᱠᱷᱤ᱾ ᱥᱟᱨᱟᱫᱤᱱ ᱵᱟᱭ ᱚᱸᱰᱮ ᱱᱚᱢᱚ, ᱚᱸᱰᱮ ᱱᱚᱢᱚ, ᱱᱚᱢᱚ, ᱚᱸᱰᱮ ᱱᱚᱢᱚ᱾ ᱚᱸᱰᱮ ᱱᱚᱢᱚ, ᱱᱚᱢᱚ, ᱫᱮ, ᱫᱮ, ᱱᱚᱢᱚ᱾ ᱫᱮ, ᱫᱮ, ᱫᱮ᱾ ᱚᱸᱰᱮ ᱱᱚᱢᱚ, ᱱᱚᱢᱚ, ᱱᱚᱢᱚ᱾ ᱚᱸᱰᱮ ᱵᱟᱭ ᱠᱚᱨᱟᱣᱟ᱾ ᱟᱨ ᱵᱟᱭ ᱠᱚᱨᱟᱣᱟ᱾ ᱱᱮᱛᱟᱨ ᱫᱚ ᱚᱱᱟ ᱨᱮᱭᱟᱜ ᱴᱟᱭᱢᱤᱝ ᱢᱮᱱᱟᱜᱼᱟ ᱥᱮ᱾ ᱪᱮᱫᱠᱟ ᱧᱮᱞᱚᱜ ᱠᱟᱱᱟ? ᱚ ᱦᱚ, ᱦᱮᱱᱟ ᱦᱚᱸ ᱞᱟᱹᱭ ᱞᱮᱫ ᱯᱮ, ᱱᱚᱜᱼᱚᱭ ᱜᱮᱫ ᱟᱹᱜᱩ ᱠᱮᱜᱼᱟᱭ᱾ ᱪᱮᱫᱠᱟ ᱧᱮᱞᱚᱜ ᱠᱟᱱᱟᱭ ᱵᱟᱹᱵᱩ? ᱫᱚ᱾ ᱪᱮᱫᱠᱟ? ᱦᱤᱨᱳ᱾ ᱟᱨ ᱱᱚᱣᱟ ᱜᱮᱫ ᱠᱮᱜᱼᱟᱢ ᱥᱮ? ᱦᱳᱭ, ᱛᱮᱦᱮᱧ ᱫᱚ ᱢᱤᱫᱴᱤᱡ ᱠᱚᱲᱟ ᱜᱮᱫ ᱠᱤᱫᱤᱧᱟ, ᱚᱱᱟ ᱠᱷᱟᱹᱛᱤᱨ ᱠᱟᱹᱴᱤᱡ ᱪᱩᱞᱩᱝ ᱵᱮᱥ ᱵᱮᱥ ᱜᱮ ᱜᱮᱫ ᱵᱟᱲᱟ ᱠᱤᱫᱤᱧᱟ᱾ ᱢᱟᱲᱟᱝ ᱫᱚ ᱦᱟᱸᱰᱮ ᱠᱷᱟᱭᱚᱜ ᱞᱮᱫ ᱛᱤᱧᱟ ᱠᱚ ᱢᱤᱫ ᱡᱟᱭᱜᱟ᱾ ᱦᱮᱸ, ᱴᱷᱤᱠ ᱜᱮᱭᱟ ᱱᱤᱭᱟᱹ ᱵᱟᱨ ᱫᱚ᱾ ᱟᱢ ᱫᱚ ᱵᱟᱢ ᱜᱮᱫ ᱞᱮᱭᱟ? ᱜᱮᱫ ᱟᱠᱟᱫ ᱫᱚ᱾ ᱦᱮᱸ, ᱡᱷᱚᱛᱚ ᱦᱚᱲ ᱜᱮ, ᱠᱷᱟᱹᱞᱤ ᱤᱧ ᱵᱟᱫ ᱠᱟᱛᱮ᱾ ᱱᱮᱛᱟᱨ ᱫᱤᱱ ᱫᱚ ᱵᱟᱝ ᱜᱮ᱾ ᱛᱚ ᱦᱳᱭ, ᱤᱧ ᱟᱭᱵᱨᱳ ᱵᱟᱝ ᱠᱚᱨᱟᱣ ᱞᱤᱧ᱾ ᱡᱷᱚᱛᱚ ᱡᱚᱢ ᱦᱩᱭ ᱠᱟᱜᱼᱟ ᱠᱚ, ᱟᱢ ᱢᱮ᱾ ᱦᱟᱱᱛᱮ ᱨᱮ ᱦᱤᱡᱩᱜ ᱢᱮ᱾ ᱛᱮᱦᱮᱧ ᱫᱚ ᱪᱚᱸᱫᱟᱭᱟ ᱱᱟᱦᱟᱜ ᱤᱧ ᱵᱷᱟᱭ᱾ ᱳ ᱵᱟᱵᱟ ᱨᱮ᱾ ᱥᱯᱮᱥᱟᱞ ᱵᱮᱱᱟᱭᱟ᱾ ᱴᱷᱤᱠ ᱜᱮᱭᱟ, ᱡᱚᱢ ᱢᱮ, ᱦᱮᱸ, ᱟᱢ ᱫᱚ᱾ ᱦᱮᱸ, ᱦᱮᱸ, ᱦᱮᱸ᱾ ᱤᱧ ᱪᱟᱞᱟᱜ ᱞᱟᱹᱜᱤᱫ, ᱵᱟᱠᱷᱟᱱ ᱞᱮᱴᱚᱜ ᱠᱟᱱᱟᱞᱮ᱾ ᱛᱚ ᱞᱟᱹᱭ ᱢᱟ ᱦᱤᱲᱤᱧ ᱞᱮᱭ, ᱢᱟᱱᱮ ᱥᱚᱨᱤ, ᱫᱮᱠᱷᱟ ᱦᱤᱲᱤᱧ ᱞᱮᱭ᱾ ᱛᱚ ᱧᱮᱞ ᱛᱟᱵᱚᱱ ᱯᱮ, ᱡᱷᱚᱛᱚ ᱡᱚᱜᱟᱲ ᱠᱟᱛᱮ ᱮᱢ ᱟᱠᱟᱫᱤᱧ᱾ ᱟᱨ ᱵᱟᱹᱵᱩ ᱱᱤᱛᱚᱜ ᱪᱚᱸᱫᱟᱭᱮᱫ ᱟᱭ, ᱯᱩᱨᱟᱹ ᱟᱨᱟᱜ ᱜᱮ ᱧᱮᱞᱚᱜ ᱠᱟᱱᱟ, ᱛᱤᱱᱟᱹᱜ ᱪᱚᱨᱚᱠ ᱜᱮ, ᱯᱩᱨᱟᱹ ᱥᱚᱸᱫᱷᱟᱲ ᱜᱮ ᱥᱚ ᱨᱟᱠᱟᱵ ᱟᱠᱟᱱᱟ᱾ ᱪᱚᱞᱚ, ᱱᱚᱣᱟ ᱵᱟᱦᱟᱱᱟ ᱨᱮ ᱠᱟᱹᱴᱤᱡ ᱪᱩᱞᱩᱝ ᱨᱮᱥᱴ ᱮᱢ ᱠᱤᱫᱤᱧᱟ᱾ ᱱᱚᱣᱟ ᱠᱚᱫᱚ ᱵᱟᱹᱵᱩ ᱛᱟᱠᱚ ᱜᱮ ᱵᱩᱡᱷᱟᱹᱣ ᱜᱮᱭᱟ ᱠᱚ ᱱᱟ, ᱫᱤᱫᱤ ᱛᱟᱠᱚ ᱫᱩᱠ ᱫᱚ᱾ ᱫᱤᱫᱤ ᱛᱟᱠᱚ ᱫᱩᱠ᱾ ᱟᱡ ᱜᱮ ᱞᱟᱹᱭ ᱠᱮᱜᱼᱟ ᱡᱮ ᱤᱧ ᱜᱮ ᱪᱚᱸᱫᱟᱭ ᱤᱧ, ᱟᱢ ᱡᱷᱚᱛᱚ ᱡᱚᱜᱟᱲ ᱠᱟᱛᱮ ᱮᱢᱟᱹᱧ ᱢᱮ᱾ ᱡᱷᱚᱛᱚ ᱡᱚᱜᱟᱲ ᱠᱟᱛᱮ ᱮᱢ ᱞᱤᱧ, ᱛᱚ ᱱᱚᱜᱼᱚᱭ ᱵᱮᱱᱟᱣ ᱢᱟ ᱵᱮᱱᱟᱣ ᱟᱠᱟᱭ᱾ ᱮᱵᱟᱨ ᱴᱮᱥᱴ ᱠᱟᱛᱮ ᱧᱮᱞ ᱦᱩᱭᱩᱜᱼᱟ ᱱᱟ, ᱵᱩᱞᱩᱝ ᱠᱚ ᱮᱢ ᱟᱠᱟᱢ ᱵᱟᱹᱵᱩ? ᱵᱩᱞᱩᱝ ᱠᱚ ᱮᱢ ᱟᱠᱟᱫ? ᱛᱚ ᱡᱚᱢ ᱯᱚᱨᱮ ᱜᱮ ᱨᱤᱵᱷᱤᱭᱩ ᱮᱢ ᱜᱟᱱᱚᱜᱼᱟ ᱱᱟᱦᱟᱜ ᱡᱮ ᱪᱮᱫᱠᱟ ᱵᱮᱱᱟᱣ ᱠᱟᱜ᱾ ᱢᱟᱢᱟ ᱞᱟᱹᱭᱮᱜᱼᱟ ᱫᱚᱢᱮ ᱪᱚᱨᱚᱠ ᱵᱮᱱᱟᱣ ᱜᱮᱭᱟ, ᱟᱨ ᱤᱧ ᱦᱚᱸ ᱡᱚᱢ ᱟᱠᱟᱫ ᱟᱹᱰᱤ ᱴᱮᱥᱴᱤ ᱜᱮ ᱵᱮᱱᱟᱣ ᱜᱮᱭᱟ᱾ ᱛᱟᱭ ᱛᱚ? ᱛᱟᱨᱯᱚᱨ ᱪᱮᱫᱠᱟ ᱵᱩᱡᱷᱟᱹᱜ ᱠᱟᱱᱟ? ᱴᱮᱥᱴᱤ ᱵᱮᱱᱟᱣ ᱠᱟᱭ? ᱟᱢ ᱞᱟᱹᱭ ᱢᱮ ᱵᱟᱹᱵᱩ, ᱴᱮᱥᱴᱤ? ᱦᱮᱸ᱾ ᱡᱟᱹᱥᱛᱤ ᱢᱚᱥᱞᱟ ᱵᱟᱭ ᱜᱤᱰᱤ ᱟᱠᱟᱫ, ᱠᱤᱱᱛᱩ ᱟᱹᱰᱤ ᱪᱚᱨᱚᱠ ᱵᱩᱡᱷᱟᱹᱜ᱾ ᱦᱳᱭ, ᱛᱚ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟ ᱠᱤᱱ ᱦᱟᱸᱜ ᱱᱩᱠᱤᱱ ᱵᱟᱨ ᱦᱚᱲ, ᱟᱨ ᱱᱚᱱᱛᱮ ᱫᱚ ᱵᱤᱴᱤ ᱞᱟᱹᱜᱤᱫ ᱟᱹᱜᱩ ᱠᱟᱹᱧ, ᱠᱟᱹᱴᱤᱡ ᱟᱡᱚᱭᱟᱹᱧ, ᱟᱨ ᱢᱟ ᱟᱨ ᱤᱧ ᱫᱚ ᱯᱚᱨᱮ ᱛᱮ ᱡᱚᱢᱟᱞᱤᱧ᱾ ᱛᱟᱭ ᱛᱚ? ᱦᱮᱸ, ᱦᱮᱸ᱾ ᱩᱱᱤ ᱨᱤᱵᱷᱤᱭᱩ ᱮᱢ ᱦᱩᱭ ᱠᱮᱭᱟᱭ, ᱡᱚᱢ ᱞᱟᱦᱟ ᱨᱮᱜᱮ ᱨᱤᱵᱷᱤᱭᱩ ᱮᱢ ᱦᱩᱭ ᱠᱮᱭᱟᱭ᱾ ᱛᱚ ᱦᱳᱭ, ᱟᱞᱮᱭᱟᱜ ᱡᱚᱢ ᱵᱟᱲᱟ ᱠᱚ ᱠᱚᱢᱯᱞᱤᱴ᱾ ᱱᱚᱜᱼᱚᱭ ᱱᱤᱛᱚᱜ ᱫᱩᱲᱩᱵ ᱟᱠᱟᱱᱟᱞᱮ ᱱᱟᱦᱟᱜ᱾ ᱟᱨ ᱵᱟᱹᱵᱩ ᱟᱹᱰᱤ ᱪᱚᱨᱚᱠ ᱜᱮ ᱵᱮᱱᱟᱣ ᱞᱮᱜᱼᱟᱭ᱾ ᱚᱱᱟ ᱴᱟᱭᱤᱢ ᱨᱮᱢᱟ ᱩᱱᱠᱤᱱ ᱵᱟᱱᱟ ᱦᱚᱲᱟᱜ ᱨᱤᱵᱷᱤᱭᱩ ᱟᱸᱡᱚᱢ ᱠᱮᱜᱼᱟ ᱯᱮ, ᱟᱨ ᱟᱹᱞᱤᱧ ᱵᱟᱱᱟ ᱦᱚᱲ ᱫᱚ ᱵᱟᱹᱞᱤᱧ ᱨᱤᱵᱷᱤᱭᱩ ᱮᱢ ᱦᱟᱛᱟᱲ ᱞᱮᱜᱼᱟ ᱞᱤᱧ, ᱠᱟᱨᱚᱱ ᱱᱩᱭ ᱡᱟ ᱵᱚᱫᱢᱟᱥᱤᱜᱼᱟᱭ᱾ ᱛᱚ ᱚᱱᱟ ᱴᱟᱭᱤᱢ ᱨᱮ ᱵᱷᱤᱰᱤᱭᱳ ᱵᱟᱹᱞᱤᱧ ᱫᱟᱲᱮ ᱠᱟᱜ ᱞᱤᱧ᱾ ᱪᱮᱠᱟ ᱵᱮᱱᱟᱣ ᱟᱠᱟᱫ ᱞᱟᱹᱭ ᱢᱮ? ᱵᱮᱥ ᱜᱮ ᱵᱮᱱᱟᱣ ᱟᱠᱟᱫᱼᱟ᱾ ᱵᱮᱥ ᱜᱮ ᱵᱮᱱᱟᱣ ᱞᱮᱜᱼᱟ, ᱦᱮᱸ? ᱛᱚ ᱦᱳᱭ, ᱱᱤᱛᱚᱜ ᱫᱚ ᱟᱨ ᱪᱮᱫ ᱫᱚ ᱵᱟᱝᱟ, ᱱᱤᱛᱚᱜ ᱫᱚ ᱡᱟᱹᱯᱤᱫᱟᱞᱮ ᱱᱟᱦᱟᱜ᱾ ᱦᱟᱱᱛᱮ ᱨᱮ ᱵᱟᱹᱵᱩ ᱡᱟᱹᱯᱤᱫ ᱦᱩᱭ ᱠᱟᱭ ᱟᱨ ᱥᱳᱱᱟ ᱦᱚᱸ ᱢᱟᱱᱮ ᱟᱴᱮᱫ ᱠᱟᱛᱮ ᱵᱤᱪᱷᱱᱟ ᱨᱮ ᱵᱚᱞᱚ ᱦᱩᱭ ᱠᱟᱱᱟᱭ᱾ ᱟᱨ ᱤᱧ ᱟᱨ ᱵᱤᱴᱤ ᱫᱚ ᱱᱚᱰᱮ ᱜᱮ ᱟᱡ ᱵᱩᱲᱦᱤ ᱦᱚᱨᱦᱚ ᱠᱟᱫᱮᱭᱟᱞᱤᱧ ᱱᱟ ᱢᱟᱢᱟ᱾ ᱛᱚ ᱱᱤᱛᱚᱜ ᱜᱮ ᱡᱟᱹᱯᱤᱫᱟᱞᱮ ᱱᱟᱦᱟᱜ᱾ ᱟᱨ ᱱᱚᱜᱼᱚᱭ ᱱᱤᱛᱚᱜ ᱱᱚᱰᱮ ᱞᱟᱹᱰᱩ ᱢᱮᱱᱟᱜᱼᱟ, ᱢᱤᱫᱴᱟᱝ ᱞᱟᱹᱰᱩ, ᱢᱟ ᱢᱤᱫᱴᱟᱝ ᱡᱚᱢᱟᱭ, ᱤᱧ ᱢᱤᱫᱴᱟᱝ ᱡᱚᱢᱟᱹᱧ, ᱡᱚᱢ ᱠᱟᱛᱮ ᱡᱟᱹᱯᱤᱫᱟᱞᱮ᱾ ᱛᱚ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱪᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱱᱮᱠᱥᱴ ᱵᱞᱚᱜ ᱠᱷᱚᱱ ᱫᱚ ᱵᱮᱥ ᱵᱮᱥ ᱵᱞᱚᱜ ᱦᱤᱡᱩᱜᱼᱟ ᱱᱟᱦᱟᱜ, ᱯᱩᱨᱟᱹ ᱛᱟᱺᱜᱤ ᱨᱮ ᱛᱟᱦᱮᱱ ᱛᱟᱵᱚᱱ ᱯᱮ᱾ ᱢᱟ ᱛᱚᱵᱮ ᱥᱟᱹᱜᱩᱱ ᱧᱤᱫᱟᱹ᱾ ᱤᱧ ᱦᱮᱡ ᱟᱠᱟᱱ ᱛᱚᱵᱮ ᱥᱮ ᱵᱷᱤᱰᱤᱭᱳ ᱦᱤᱡᱩᱜᱼᱟ᱾ ᱦᱳᱭ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱢᱟᱢᱟ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱦᱚᱸ, ᱥᱟᱹᱜᱩᱱ ᱧᱤᱫᱟᱹ᱾ ᱪᱚᱞᱚ, ᱴᱟᱴᱟ᱾